ᱞᱮᱠᱟ ᱟᱹᱵᱤᱱᱟᱜ ᱩᱯᱨᱩᱢ? ᱤᱧᱟᱹᱜ ᱧᱩᱛᱩᱢ ᱫᱚ ᱥᱭᱟᱢᱥᱤ ᱴᱩᱰᱩ ᱟᱨ ᱤᱧ ᱫᱚ ᱡᱩᱣᱟᱹᱱ ᱚᱱᱚᱞᱤᱭᱟᱹ ᱨᱤᱱᱤᱡ ᱡᱮᱱᱟᱨᱮᱞ ᱥᱮᱠᱨᱮᱴᱟᱨᱤ ᱠᱟᱹᱱᱟᱹᱧ᱾ ᱡᱟᱦᱟᱸ ᱞᱮᱠᱟ ᱱᱤᱛᱚᱜ ᱡᱩᱣᱟᱹᱱ ᱠᱚ ᱱᱚᱣᱟ ᱨᱮ ᱩᱱᱟᱹᱜ ᱢᱚᱱ ᱫᱷᱮᱭᱟᱱ ᱵᱟᱝ ᱠᱚ ᱮᱢᱮᱜᱼᱟ, ᱦᱟᱯᱮᱱ ᱫᱤᱱ ᱨᱮ ᱡᱩᱣᱟᱹᱱ ᱠᱚᱣᱟᱜ ᱪᱮᱫ ᱞᱮᱠᱟ ᱦᱟᱞᱟᱛ ᱦᱩᱭᱩᱜᱼᱟ? ᱥᱟᱶᱦᱮᱫ ᱫᱚ ᱱᱚᱝᱠᱟᱱ ᱡᱤᱱᱤᱥ ᱠᱟᱱᱟ, ᱚᱱᱟ ᱫᱚ ᱟᱹᱰᱤ ᱦᱚᱲ ᱵᱟᱠᱚ ᱠᱩᱥᱤᱭᱟᱜᱼᱟ᱾ ᱢᱟᱱᱮ ᱥᱟᱶᱦᱮᱫ ᱨᱮᱭᱟᱜ ᱡᱟᱦᱟᱸ ᱥᱤᱵᱤᱞ ᱢᱮᱱᱟᱜᱼᱟ, ᱱᱚᱣᱟ ᱫᱚ ᱟᱹᱰᱤ ᱫᱷᱟᱣ ᱫᱚ ᱱᱚᱝᱠᱟ ᱢᱟᱱᱮ ᱛᱚᱣᱟ ᱞᱮᱠᱟᱱᱟᱜ ᱠᱟᱱᱟ᱾ ᱦᱮᱸ ᱥᱮ? ᱥᱟᱶᱦᱮᱫ ᱟᱨ ᱥᱮᱨᱮᱧ ᱫᱚ ᱛᱚᱣᱟ ᱢᱤᱫᱴᱟᱝ ᱫᱚ ᱦᱩᱭᱱᱟ ᱟᱨ ᱢᱤᱫᱴᱟᱝ ᱫᱚ ᱯᱟᱹᱨᱣᱟᱹ᱾ ᱡᱮ ᱛᱚᱣᱟ ᱟᱢ ᱡᱩᱫᱤ ᱫᱤᱱᱮᱢ ᱧᱩᱭᱟ, ᱚᱱᱟ ᱨᱮᱭᱟᱜ ᱨᱮᱡᱟᱞᱴ ᱫᱚ ᱛᱮᱦᱮᱧ ᱠᱷᱚᱱ 2 ᱥᱮᱨᱢᱟ ᱛᱟᱭᱚᱢᱮᱢ ᱧᱟᱢᱟ, ᱟᱨ ᱯᱟᱹᱨᱣᱟᱹ ᱫᱚ ᱱᱤᱛᱚᱜ ᱜᱮ ᱨᱮᱡᱟᱞᱴ ᱮᱢ ᱧᱟᱢᱟ᱾ ᱚᱱᱟᱛᱮ ᱥᱮᱨᱮᱧ ᱠᱚᱨᱮ ᱫᱚ ᱵᱟᱹᱲᱛᱤ ᱦᱚᱲ ᱠᱚ ᱠᱩᱥᱤᱭᱟᱜᱼᱟ, ᱚᱱᱟ ᱥᱚᱸᱜᱮ ᱨᱮᱡᱟᱞᱴ ᱠᱚ ᱧᱟᱢᱟ᱾ ᱟᱨ ᱥᱟᱶᱦᱮᱫ ᱫᱚ ᱞᱚᱜᱚᱱ ᱵᱟᱝ ᱵᱩᱡᱷᱟᱹᱜᱼᱟ, ᱚᱱᱟ ᱵᱩᱡᱷᱟᱹᱣ ᱵᱩᱡᱷᱟᱹᱣ ᱛᱮ ᱠᱟᱹᱡ ᱚᱱᱟᱛᱮ ᱵᱟᱠᱚ ᱠᱩᱥᱤᱭᱟᱜᱼᱟ, ᱚᱱᱟᱛᱮ ᱞᱚᱜᱚᱱ ᱵᱟᱠᱚ ᱦᱤᱡᱩᱜᱼᱟ᱾ ᱡᱟᱦᱟᱸᱭ ᱠᱚ ᱞᱚᱜᱚᱱ ᱠᱚ ᱠᱩᱥᱤᱭᱟᱜᱼᱟ, ᱵᱟᱠᱷᱟᱱ ᱟᱹᱰᱤ ᱦᱚᱲ ᱢᱟᱱᱮ ᱦᱟᱯᱮᱱ ᱫᱤᱱ ᱠᱚ ᱵᱟᱲᱟᱭ ᱧᱟᱢ ᱟᱠᱟᱫ, ᱩᱱᱠᱩ ᱫᱚᱠᱚ ᱦᱤᱡᱩᱜ ᱜᱮᱭᱟ᱾ ᱢᱮᱱᱠᱷᱟᱱ ᱡᱟᱦᱟᱸ ᱛᱤᱱᱟᱹᱜ ᱯᱚᱛᱚᱵ ᱯᱩᱛᱷᱤ ᱠᱚ ᱪᱷᱟᱯᱟᱜ ᱠᱟᱱᱟ, ᱚᱱᱟ ᱯᱩᱨᱟᱹ ᱧᱤᱫᱟᱹ ᱨᱮᱠᱚ ᱡᱚᱢᱮᱫᱼᱟ᱾ ᱟᱫᱚ ᱱᱚᱣᱟ ᱫᱚ ᱱᱚᱝᱠᱟᱜ ᱠᱟᱱᱟ, ᱟᱵᱚ ᱫᱚ ᱥᱮᱫᱟᱭ ᱠᱷᱚᱱ ᱜᱮ ᱟᱵᱚ ᱫᱚ ᱠᱟᱹᱢᱤ ᱡᱚᱝ ᱦᱚᱲ ᱠᱟᱱᱟ ᱵᱚᱱ, ᱠᱟᱹᱢᱤ ᱨᱮ ᱵᱟᱹᱲᱛᱤ ᱯᱟᱹᱛᱭᱟᱹᱣ ᱢᱮᱱᱟᱜ ᱛᱟᱵᱚᱱᱟ, ᱟᱨ ᱚᱞᱚᱜ ᱯᱟᱲᱦᱟᱣ ᱨᱮᱫᱚ ᱚᱱᱠᱟ ᱵᱟᱝᱟ᱾ ᱚᱱᱟᱛᱮ ᱥᱮᱫᱟᱭ ᱠᱚ ᱠᱚ ᱢᱮᱱᱟ ᱡᱮ ᱯᱩᱛᱷᱤ ᱠᱷᱚᱱ ᱫᱚ ᱛᱷᱩᱛᱤ ᱜᱮ ᱵᱷᱟᱹᱜᱤᱭᱟ᱾ ᱚᱱᱟᱛᱮ ᱚᱱᱠᱟ ᱫᱷᱟᱨᱟ ᱜᱮ, ᱟᱫᱚ ᱚᱱᱟ ᱵᱟᱹᱭ ᱵᱟᱹᱭ ᱛᱮᱵᱚᱱ ᱵᱚᱫᱚᱞᱟ ᱱᱟᱦᱟᱜ᱾ ᱱᱤᱛ ᱫᱚ ᱮᱱᱦᱚᱸ ᱥᱮᱫᱟᱭ ᱠᱷᱚᱱ ᱫᱚ ᱢᱚᱴᱟᱢᱩᱴᱤ 10% ᱜᱟᱱ ᱯᱩᱛᱷᱤ ᱵᱟᱹᱲᱛᱤ ᱟᱹᱠᱷᱨᱤᱧᱚᱜ ᱠᱟᱱᱟ᱾ ᱪᱤᱠᱤ ᱜᱮ ᱵᱟᱝ ᱠᱚ ᱠᱩᱥᱤᱭᱟᱜ ᱠᱟᱱᱟ? ᱵᱟᱝᱟ, ᱪᱤᱠᱤ ᱵᱟᱝ ᱠᱩᱥᱤ ᱨᱮᱭᱟᱜ ᱫᱚ ᱵᱟᱝ ᱠᱟᱱᱟ᱾ ᱪᱮᱫᱟᱜ ᱥᱮ ᱡᱟᱦᱟᱸᱭ ᱠᱚ ᱪᱤᱠᱤ ᱠᱚ ᱵᱟᱲᱟᱭᱟ, ᱩᱱᱠᱩ ᱦᱚᱸᱛᱚ ᱯᱩᱛᱷᱤ ᱵᱟᱠᱚ ᱠᱤᱨᱤᱧᱮᱜᱼᱟ᱾ ᱚᱱᱟ ᱠᱟᱱᱟ᱾ ᱢᱟᱱᱮ ᱟᱵᱚ ᱫᱚ ᱚᱞᱚᱜ ᱯᱟᱲᱦᱟᱣ ᱩᱱᱟᱹᱜ ᱢᱟᱱᱮ ᱵᱟᱵᱚ ᱠᱩᱥᱤᱭᱟᱜᱼᱟ ᱟᱵᱚ ᱫᱚ᱾ ᱟᱵᱚ ᱫᱚᱵᱚᱱ ᱢᱮᱱᱟ, ᱚᱱᱮ ᱥᱮᱫᱟᱭ ᱠᱚ ᱢᱮᱱ ᱟᱠᱟᱫ ᱞᱮᱠᱟ, ᱚᱞ ᱠᱷᱚᱱ ᱫᱚ ᱨᱚᱲ ᱜᱮ ᱵᱷᱟᱹᱜᱤᱭᱟ, ᱯᱩᱛᱷᱤ ᱠᱷᱚᱱ ᱫᱚ ᱛᱷᱩᱛᱤ ᱜᱮ ᱵᱷᱟᱹᱜᱤᱭᱟ᱾ ᱚᱱᱟᱛᱮ ᱟᱵᱚ ᱫᱚ ᱚᱱᱟ ᱟᱫᱚ ᱵᱟᱹᱭ ᱵᱟᱹᱭ ᱛᱮ ᱵᱚᱫᱚᱞᱚᱜ ᱠᱟᱱᱟ, ᱚᱱᱟᱧ ᱢᱮᱱᱮᱫᱼᱟ᱾ ᱡᱩᱣᱟᱹᱱ ᱠᱚᱴᱷᱮᱱ ᱪᱮᱫ ᱚᱱᱠᱟᱱᱟᱜ ᱨᱚᱲ ᱵᱤᱱ ᱫᱚᱦᱚᱭᱟ? ᱡᱩᱣᱟᱹᱱ ᱠᱚ ᱥᱮ ᱛᱟᱦᱮᱸ ᱦᱚᱪᱚᱱᱟᱜ ᱠᱚ ᱡᱩᱣᱟᱹᱱ ᱠᱚᱫᱚ ᱤᱱᱠᱟᱹ ᱜᱮ? ᱵᱟᱝᱟ, ᱛᱟᱦᱮᱸ ᱦᱚᱪᱚ ᱫᱚ ᱵᱟᱝ ᱜᱮ᱾ ᱡᱩᱣᱟᱹᱱ ᱠᱚᱫᱚ, ᱡᱩᱣᱟᱹᱱ ᱢᱚᱱᱮ ᱜᱮ ᱚᱱᱠᱟᱱᱟᱜ ᱠᱟᱱᱟ᱾ ᱚᱱᱮ ᱥᱮᱫᱟᱭ ᱠᱚ ᱢᱮᱱ ᱟᱠᱟᱫ ᱞᱮᱠᱟ, ᱱᱚᱣᱟ ᱫᱚ ᱩᱰᱟᱹᱜ ᱨᱤᱢᱤᱞ ᱞᱮᱠᱟ ᱦᱟᱣᱟ ᱦᱩᱭᱩᱜᱼᱟ, ᱜᱩᱨᱞᱟᱹ ᱜᱩᱨᱞᱤ ᱵᱟᱲᱟᱜᱼᱟ᱾ ᱟᱫᱚ ᱡᱩᱣᱟᱹᱱ ᱚᱱᱠᱟᱱ ᱡᱤᱱᱤᱥ ᱠᱟᱱᱟ, ᱢᱟᱱᱮ ᱡᱩᱣᱟᱹᱱ ᱡᱚᱠᱷᱚᱱ ᱜᱮ ᱡᱚᱛᱚ ᱠᱟᱹᱢᱤ ᱦᱩᱭᱩᱜᱼᱟ᱾ ᱡᱩᱣᱟᱹᱱ ᱡᱚᱠᱷᱚᱱ ᱫᱩᱞᱟᱹᱲ ᱫᱩᱯᱩᱞᱟᱹᱲ ᱦᱚᱸ ᱦᱩᱭᱩᱜᱼᱟ, ᱡᱩᱣᱟᱹᱱ ᱡᱚᱠᱷᱚᱱ ᱯᱟᱛᱟ ᱫᱟᱬᱟ ᱦᱚᱸ ᱦᱩᱭᱩᱜᱼᱟ, ᱡᱩᱣᱟᱹᱱ ᱡᱚᱠᱷᱚᱱ ᱮᱱᱮᱡ ᱥᱮᱨᱮᱧ ᱦᱚᱸ ᱦᱩᱭᱩᱜᱼᱟ, ᱟᱨ ᱡᱩᱣᱟᱹᱱ ᱡᱚᱠᱷᱚᱱ ᱚᱞᱚᱜ ᱯᱟᱲᱦᱟᱣ ᱦᱚᱸ ᱦᱩᱭᱩᱜᱼᱟ᱾ ᱟᱫᱚ ᱵᱟᱹᱲᱛᱤ ᱨᱟᱹᱥᱠᱟᱹ ᱫᱚ ᱮᱴᱟᱜᱟᱜ ᱚᱞᱚᱜ ᱯᱟᱲᱦᱟᱣ ᱵᱟᱫ ᱠᱟᱛᱮ ᱦᱩᱭᱩᱜᱼᱟ᱾ ᱛᱚ ᱚᱱᱠᱟᱛᱮ ᱡᱩᱣᱟᱹᱱ ᱠᱚ ᱦᱟᱱᱛᱮ ᱱᱟᱛᱮ ᱜᱚᱫᱚᱜ ᱠᱟᱱᱟ, ᱮᱱᱦᱚᱸ ᱵᱟᱠᱚ ᱦᱟᱱᱛᱮ ᱱᱟᱛᱮᱜ ᱠᱟᱱᱟ, ᱡᱩᱣᱟᱹᱱ ᱠᱚ ᱥᱟᱢᱵᱲᱟᱣ ᱜᱚᱫᱚᱜ ᱠᱟᱱ ᱜᱮᱭᱟ᱾ ᱪᱟᱨᱟ ᱵᱷᱤᱛᱤᱨ ᱠᱷᱚᱱ ᱫᱚ ᱢᱤᱨᱩ ᱨᱮ ᱟᱞᱚᱨᱮᱢ ᱪᱮᱨᱮᱡᱤᱧᱟ᱾ ᱰᱟᱭᱟᱱᱟᱢ ᱨᱟᱜᱟ ᱢᱤᱨᱩ ᱨᱮ ᱵᱤᱨ ᱫᱚ ᱢᱮᱱᱟᱜ ᱜᱮᱭᱟ᱾ ᱤᱧ ᱫᱚ ᱯᱨᱮᱢ ᱥᱚᱨᱮᱱ, ᱱᱚᱣᱟ ᱡᱩᱣᱟᱹᱱ ᱚᱱᱚᱞᱤᱭᱟᱹ ᱨᱤᱱᱤᱡ ᱯᱟᱨᱥᱮᱛ ᱠᱟᱹᱱᱟᱹᱧ᱾ ᱛᱮᱦᱮᱧᱟᱜ ᱠᱟᱹᱢᱤ ᱦᱚᱨᱟ ᱠᱚ ᱪᱮᱫ ᱞᱮᱠᱟ, ᱪᱮᱫ ᱠᱚ ᱛᱟᱦᱮᱸ ᱞᱮᱱᱟ? ᱦᱚᱸ, ᱛᱮᱦᱮᱧᱟᱜ ᱠᱟᱹᱢᱤ ᱦᱚᱨᱟ ᱟᱹᱰᱤ ᱱᱟᱯᱟᱭ ᱜᱮ ᱛᱟᱦᱮᱸ ᱠᱟᱱᱟ᱾ ᱟᱨ ᱥᱮᱛᱟᱜ ᱵᱟᱹᱥᱭᱟᱹᱢ 10 ᱵᱟᱡᱮ ᱠᱷᱚᱱ ᱱᱚᱣᱟ ᱯᱨᱳᱜᱨᱟᱢ ᱮᱦᱚᱵ ᱞᱮᱱᱟ᱾ ᱟᱨ ᱚᱱᱟ ᱯᱨᱳᱜᱨᱟᱢ ᱨᱮ ᱠᱳᱞᱠᱟᱛᱟ ᱠᱷᱚᱱ ᱥᱟᱦᱤᱛᱭᱚ ᱮᱠᱟᱰᱮᱢᱤ ᱨᱮᱱ ᱠᱚᱠᱚ ᱥᱮᱴᱮᱨ ᱞᱮᱱ ᱛᱟᱦᱮᱸ ᱠᱟᱱᱟ᱾ ᱟᱨ ᱪᱮᱫ ᱯᱮ ᱩᱭᱦᱟᱹᱨ ᱟᱠᱟᱫᱼᱟ ᱜᱚᱢᱠᱮ ᱟᱯᱮ ᱱᱚᱣᱟ ᱯᱨᱳᱜᱨᱟᱢ ᱨᱮ? ᱟᱞᱮ ᱞᱮ ᱡᱩᱣᱟᱹᱱ ᱚᱱᱚᱞᱤᱭᱟᱹ ᱫᱚ ᱱᱚᱣᱟ ᱡᱟᱦᱟᱸ ᱛᱟᱭ ᱮᱢ ᱠᱟᱱᱟ ᱡᱩᱣᱟᱹᱱ ᱚᱱᱚᱞᱤᱭᱟᱹ ᱨᱮᱭᱟᱜ, ᱱᱚᱣᱟ ᱫᱚ ᱚᱱᱟ ᱩᱭᱦᱟᱹᱨ ᱠᱟᱛᱮ ᱤᱭᱟᱹ ᱟᱠᱟᱫᱼᱟᱭ ᱡᱮ ᱟᱵᱚ ᱥᱟᱶᱛᱟ ᱨᱮ ᱡᱟᱦᱟᱸ ᱥᱟᱶᱦᱮᱫ ᱪᱟᱨᱪᱟᱜ ᱠᱟᱱᱟ, ᱱᱚᱣᱟ ᱨᱮ ᱡᱩᱣᱟᱹᱱ ᱠᱚ ᱡᱟᱦᱟᱸ ᱛᱤᱱᱟᱹᱜ ᱠᱚ ᱪᱟᱨᱪᱟᱭᱮᱫ ᱛᱟᱦᱮᱸ ᱠᱟᱱᱟ, ᱚᱱᱟᱨᱮ ᱡᱩᱣᱟᱹᱱ ᱠᱚ ᱢᱟᱱᱮ ᱢᱤᱫᱴᱟᱝ ᱯᱞᱮᱴᱯᱷᱚᱨᱢ ᱚᱱᱠᱟ ᱵᱟᱠᱚ ᱧᱟᱢ ᱫᱟᱲᱮᱭᱟᱜ ᱠᱟᱱ ᱛᱟᱦᱮᱸ ᱠᱟᱱᱟ᱾ ᱡᱟᱦᱟᱸ ᱛᱤᱱ ᱞᱮᱠᱟ ᱩᱱᱠᱩᱣᱟᱜ ᱯᱞᱮᱴᱯᱷᱚᱨᱢ ᱧᱟᱢ ᱫᱚᱨᱠᱟᱨ, ᱟᱠᱚᱣᱟᱜ ᱡᱟᱦᱟᱸ ᱚᱱᱛᱚᱨ ᱵᱷᱤᱛᱤᱨ ᱨᱮ ᱟᱠᱚ ᱢᱚᱱᱮ ᱡᱤᱣᱤ ᱜᱩᱰᱜᱩᱰᱟᱹᱜᱼᱟ, ᱚᱱᱟ ᱟᱠᱚ ᱫᱤᱥᱚᱢ ᱦᱚᱲ ᱴᱷᱮᱱ ᱵᱟᱠᱚ ᱥᱚᱫᱚᱨ ᱫᱟᱲᱮᱭᱟᱜ ᱛᱟᱦᱮᱸᱫ, ᱚᱱᱠᱟᱱ ᱯᱞᱮᱴᱯᱷᱚᱨᱢ ᱵᱟᱠᱚ ᱧᱟᱢᱮᱫ ᱠᱟᱱ ᱛᱟᱦᱮᱸ ᱠᱟᱱᱟ᱾ ᱟᱫᱚ ᱚᱱᱟᱛᱮ ᱟᱞᱮ ᱠᱤᱪᱷᱩ ᱠᱚᱲᱟ ᱠᱚ ᱢᱮᱥᱟ ᱠᱟᱛᱮ ᱜᱚᱴᱟ ᱵᱮᱝᱜᱚᱞ ᱨᱮᱱ, ᱡᱷᱟᱲᱠᱷᱚᱸᱰ ᱨᱮᱱ, ᱡᱟᱦᱟᱸ ᱞᱮᱠᱟ ᱱᱚᱣᱟ ᱡᱩᱣᱟᱹᱱ ᱚᱱᱚᱞᱤᱭᱟᱹ ᱯᱟᱦᱴᱟ ᱡᱟᱦᱟᱸ ᱦᱮᱞᱢᱮᱞ ᱪᱟᱞᱟᱜ ᱠᱟᱱᱟ, ᱚᱠᱟ ᱚᱠᱟ ᱥᱴᱮᱴ ᱠᱚᱨᱮ ᱪᱟᱞᱟᱜ ᱠᱟᱱᱟ? ᱱᱚᱣᱟ ᱫᱚ ᱚᱞ ᱤᱱᱰᱤᱭᱟ ᱨᱮᱜᱮ ᱠᱟᱹᱢᱤ ᱠᱟᱱᱟᱭ᱾ ᱟᱨ ᱱᱚᱣᱟ ᱫᱚ ᱚᱱᱟ ᱛᱟᱭ ᱮᱢ ᱚᱱᱟ ᱠᱟᱱᱟ ᱛᱟᱭ ᱡᱮ ᱡᱩᱣᱟᱹᱱ ᱠᱚᱭ ᱧᱟᱢ ᱠᱚᱣᱟ, ᱡᱟᱦᱟᱸ ᱛᱤᱱᱟᱹᱜ ᱜᱮ ᱡᱩᱣᱟᱹᱱ ᱚᱱᱚᱞᱤᱭᱟᱹ ᱢᱮᱱᱟᱜ ᱠᱚᱣᱟ ᱯᱩᱨᱟᱹ ᱵᱷᱟᱨᱚᱛ ᱨᱮᱱ, ᱪᱮ ᱵᱟᱝ ᱵᱟᱦᱨᱮ ᱨᱮᱱ ᱦᱚᱸ, ᱵᱤᱫᱮᱥ ᱨᱮᱱ ᱦᱚᱸ, ᱟᱵᱚ ᱥᱟᱱᱛᱟᱲ ᱥᱟᱶᱦᱮᱫ ᱞᱟᱹᱜᱤᱫ ᱡᱟᱦᱟᱸᱭ ᱠᱚ ᱪᱟᱨᱪᱟᱭᱮᱫᱼᱟ, ᱩᱱᱠᱩ ᱫᱟᱱᱟᱝ ᱨᱮ ᱢᱮᱱᱟᱜ ᱠᱚ ᱠᱷᱟᱱ ᱩᱱᱠᱩ ᱥᱚᱫᱚᱨ ᱨᱮ ᱟᱹᱜᱩ ᱠᱚᱣᱟ ᱟᱨ ᱩᱱᱠᱩ ᱯᱞᱮᱴᱯᱷᱚᱨᱢ ᱮ ᱮᱢᱟ ᱠᱚᱣᱟ ᱟᱨ ᱩᱱᱠᱩ ᱥᱟᱶᱦᱮᱫ ᱮ ᱪᱟᱨᱪᱟ ᱦᱚᱪᱚ ᱠᱚᱣᱟ᱾ ᱱᱚᱣᱟ ᱜᱮ ᱱᱩᱭᱟᱜ ᱫᱚ ᱡᱚᱥ ᱠᱟᱱ ᱛᱟᱭᱟ᱾ ᱢᱮᱱᱠᱷᱟᱱ ᱱᱤᱛᱚᱜ ᱡᱩᱣᱟᱹᱱ ᱠᱚ ᱧᱮᱞᱚᱜ ᱠᱟᱱᱟ ᱠᱚ, ᱢᱮᱱᱠᱷᱟᱱ ᱡᱩᱣᱟᱹᱱ ᱚᱱᱚᱞᱤᱭᱟᱹ ᱱᱚᱰᱮ ᱦᱮᱞᱢᱮᱞ ᱦᱩᱭᱩᱜ ᱠᱟᱱᱟ, ᱢᱮᱱᱠᱷᱟᱱ ᱡᱩᱣᱟᱹᱱ ᱠᱚ ᱵᱤᱥᱛᱤ ᱵᱟᱝᱠᱚ ᱧᱮᱞᱚᱜ ᱠᱟᱱᱟ᱾ ᱪᱮᱫᱟᱜ ᱛᱟᱦᱚᱞᱮ ᱡᱩᱫᱤ ᱩᱱᱟᱹᱜ ᱡᱩᱫᱤ ᱪᱟᱨᱪᱟᱜ ᱠᱟᱱ ᱠᱷᱟᱱ ᱫᱚ ᱱᱚᱣᱟ? ᱵᱟᱝᱜᱮ, ᱚᱱᱟᱜᱮ ᱡᱟᱦᱟᱸ ᱵᱟᱝ ᱧᱮᱞᱚᱜ ᱠᱟᱛᱷᱟᱢ ᱨᱚᱲᱮᱫᱼᱟ, ᱚᱱᱟᱜᱮ ᱱᱩᱭᱟᱜ ᱫᱚ ᱮᱢ ᱠᱟᱱᱟ ᱛᱟᱭ, ᱡᱮ ᱡᱟᱦᱟᱸ ᱨᱮ ᱵᱟᱠᱚ ᱧᱮᱞᱚᱜ ᱠᱟᱱᱟ ᱩᱱᱠᱩ ᱧᱟᱢ ᱚᱰᱚᱠ ᱠᱚᱣᱟᱭ, ᱧᱟᱢ ᱠᱟᱛᱮ ᱟᱹᱜᱩ ᱠᱚᱣᱟᱭ, ᱥᱟᱢᱟᱝ ᱥᱚᱫᱚᱨᱮ ᱟᱹᱜᱩ ᱠᱚᱣᱟ᱾ ᱦᱚᱭᱛᱚ ᱱᱤᱛ ᱫᱷᱟᱹᱵᱤᱡ ᱟᱹᱰᱤ ᱜᱟᱱ ᱜᱮ ᱠᱟᱹᱢᱤ ᱠᱟᱱᱟᱭ 2016 ᱠᱷᱚᱱ᱾ ᱞᱮᱠᱤᱱ ᱟᱹᱰᱤ ᱜᱟᱱᱮ ᱧᱟᱢ ᱛᱩᱫ ᱟᱠᱟᱫ ᱠᱚᱣᱟ᱾ ᱟᱨ ᱩᱱᱠᱩ ᱧᱟᱢ ᱛᱩᱫ ᱠᱟᱛᱮ ᱱᱤᱛᱚᱜ ᱚᱞ ᱠᱚ ᱪᱷᱩᱴᱟᱹᱣ ᱟᱠᱟᱱᱟ᱾ ᱟᱨ ᱦᱚᱭᱛᱳ ᱱᱚᱣᱟ ᱡᱟᱦᱟᱸ ᱞᱮᱠᱟ ᱟᱵᱚᱣᱟᱜ ᱥᱟᱦᱤᱛᱛᱚ ᱡᱚᱠᱷᱚᱱ ᱠᱚ ᱪᱟᱨᱪᱟᱭᱟ ᱡᱮ ᱚᱱᱟ ᱨᱮᱫᱚ ᱩᱱᱟᱹᱜ ᱦᱚᱲ ᱵᱟᱹᱱᱩᱜ ᱠᱚᱜᱮᱭᱟ, ᱮᱴᱟᱜ ᱥᱟᱶᱛᱟ ᱠᱚᱨᱮ ᱦᱚᱸᱢ ᱧᱮᱞ ᱠᱚᱣᱟ ᱪᱮ, ᱟᱜᱟᱨ ᱯᱟᱨᱥᱮᱱᱴᱮᱡᱽ ᱮᱢ ᱧᱮᱞᱟ ᱪᱮ, ᱥᱟᱦᱤᱛᱛᱚ ᱨᱮᱫᱚ ᱟᱹᱰᱤ ᱠᱚᱢ ᱦᱚᱲ ᱜᱮ ᱚᱱᱟ ᱪᱟᱨᱪᱟ ᱨᱮᱠᱚ ᱛᱟᱦᱮᱱᱟ᱾ ᱱᱟ ᱠᱮᱵᱚᱞ ᱟᱵᱚᱣᱟᱜ ᱥᱟᱶᱛᱟ ᱨᱮ ᱚᱱᱠᱟᱱ ᱠᱟᱛᱷᱟ ᱫᱚ ᱵᱟᱝ ᱠᱟᱱᱟ, ᱟᱵᱚ ᱨᱮᱦᱚᱸ ᱠᱚᱢ ᱢᱮᱱᱟᱜ ᱠᱚᱣᱟ, ᱮᱴᱟᱜ ᱠᱚᱨᱮ ᱦᱚᱸ ᱠᱚᱢ ᱢᱮᱱᱟᱜ ᱠᱚᱣᱟ, ᱞᱮᱠᱤᱱ ᱠᱚᱢ ᱨᱮᱦᱚᱸ ᱡᱩᱫᱤ ᱩᱱᱠᱩ ᱥᱟᱶᱦᱮᱫ ᱡᱟᱦᱟᱸ ᱠᱚ ᱪᱟᱨᱪᱟᱭᱟ, ᱚᱱᱟ ᱨᱮᱭᱟᱜ ᱡᱟᱦᱟᱸ ᱠᱮᱴᱮᱡ ᱥᱟᱺᱦᱤᱡ ᱠᱚ ᱪᱟᱨᱪᱟᱭᱮᱫᱼᱟ, ᱤᱱᱟᱹᱠᱷᱟᱱ ᱚᱱᱟᱜᱮ ᱚᱱᱟ ᱫᱚ ᱫᱟᱢᱟᱱᱟ᱾ ᱢᱟᱱᱮ ᱵᱷᱟᱹᱜᱤ ᱥᱟᱺᱦᱤᱡ ᱠᱚ ᱪᱟᱨᱪᱟᱭᱮᱫ ᱛᱟᱠᱚᱣᱟ, ᱦᱩᱭ ᱫᱟᱲᱮᱭᱟᱜᱼᱟ ᱠᱚᱢ ᱦᱚᱲ ᱛᱮᱜᱮ, ᱚᱱᱟᱜᱮ ᱟᱥᱚᱞ ᱠᱟᱛᱷᱟ ᱠᱟᱱᱟ᱾